ᱥᱮᱴᱮᱨᱮᱱᱟ, ᱥᱮᱴᱮᱨᱮᱱᱟ᱾ ᱟᱹᱰᱤ ᱨᱟᱹᱥᱠᱟᱹ ᱜᱮ, ᱟᱹᱰᱤ ᱦᱟᱦᱟᱲᱟ ᱜᱮ ᱥᱮᱴᱮᱨᱮᱱᱟ᱾ ᱢᱟᱜᱽ ᱢᱩᱞᱩᱜ ᱱᱟᱣᱟ ᱥᱮᱨᱢᱟ ᱟᱹᱰᱤ ᱡᱷᱟᱠᱟᱥ ᱜᱮ ᱥᱮᱴᱮᱨᱮᱱᱟ᱾ ᱡᱟᱣ ᱡᱟᱦᱟᱸ ᱞᱮᱠᱟ ᱜᱮ, ᱱᱮᱥ ᱦᱚᱸ ᱚᱱᱠᱟ ᱜᱮ, ᱡᱟᱣ ᱡᱟᱦᱟᱸ ᱞᱮᱠᱟ ᱜᱮ, ᱱᱮᱥ ᱦᱚᱸ ᱚᱱᱠᱟ ᱜᱮ᱾ ᱢᱮᱱᱠᱷᱟᱱ ᱱᱮᱥ ᱱᱤᱭᱟᱹ ᱫᱷᱟᱣ ᱫᱚ ᱟᱨᱦᱚᱸ ᱟᱹᱰᱤ ᱡᱟᱠ ᱡᱚᱢᱚᱠ ᱡᱷᱟᱠᱟᱥ ᱜᱮ᱾ ᱵᱟᱹᱭ ᱵᱟᱹᱭ ᱛᱮ, ᱦᱟᱹᱯᱤ ᱦᱟᱹᱯᱤ ᱛᱮ, ᱧᱮᱞ ᱧᱮᱞ ᱛᱮ, ᱧᱮᱞ ᱛᱩᱞᱩᱡ ᱛᱮ ᱯᱟᱨᱚᱢ ᱪᱟᱞᱟᱜ ᱠᱟᱱᱟ ᱢᱟᱨᱮ ᱥᱮᱨᱢᱟ ᱢᱟᱨᱮ ᱱᱟᱝ, ᱵᱚᱞᱚ ᱦᱤᱡᱩᱜ ᱠᱟᱱ, ᱡᱚᱦᱚᱱ ᱦᱤᱡᱩᱜ ᱠᱟᱱ ᱱᱟᱣᱟ ᱥᱮᱨᱢᱟ ᱱᱟᱣᱟ ᱱᱟᱝ᱾ ᱫᱮ ᱟᱹᱫᱤᱵᱟᱹᱥᱤ ᱥᱟᱱᱛᱟᱲ ᱥᱟᱶᱛᱟ ᱨᱮᱱ ᱥᱟᱱᱟᱢ, ᱫᱮ ᱫᱮᱞᱟ ᱟᱹᱫᱤᱵᱟᱹᱥᱤ ᱥᱟᱱᱛᱟᱲ ᱥᱟᱶᱛᱟ ᱨᱮᱱ ᱥᱟᱱᱟᱢ, ᱢᱟᱜᱽ ᱢᱩᱞᱩᱜ ᱱᱟᱣᱟ ᱥᱮᱨᱢᱟ ᱫᱮ ᱫᱮᱞᱟ ᱵᱚᱱ ᱥᱟᱹᱜᱩᱱ ᱫᱟᱨᱟᱢ᱾ ᱯᱩᱥ ᱯᱟᱨᱚᱢ ᱪᱟᱞᱟᱜ ᱠᱟᱱ, ᱢᱟᱜᱮ ᱢᱩᱞᱩᱜᱚᱜ ᱠᱟᱱ, ᱯᱩᱥ ᱯᱟᱨᱚᱢ ᱪᱟᱞᱟᱜ ᱠᱟᱱ, ᱢᱟᱜᱮ ᱢᱩᱞᱩᱜᱚᱜ ᱠᱟᱱ, ᱫᱟᱨᱟᱭ ᱠᱟᱱ ᱤᱝᱨᱮᱡᱤ ᱢᱟᱹᱦᱤᱛ 22/1/2023 ᱥᱤᱸᱜᱤ ᱢᱟᱦᱟ ᱦᱤᱞᱳᱜ ᱥᱮᱴᱮᱨᱮᱱᱟ, ᱥᱮᱴᱮᱨᱮᱱᱟ᱾ ᱟᱹᱰᱤ ᱨᱟᱹᱥᱠᱟᱹ ᱜᱮ, ᱟᱹᱰᱤ ᱦᱟᱦᱟᱲᱟ ᱜᱮ, ᱡᱷᱟᱠᱟᱥ ᱜᱮ ᱥᱮᱴᱮᱨᱮᱱᱟ ᱢᱟᱜᱽ ᱢᱩᱞᱩᱜ ᱱᱟᱣᱟ ᱥᱮᱨᱢᱟ ᱫᱟᱨᱟᱭ ᱠᱟᱱ ᱤᱝᱨᱮᱡᱤ ᱢᱟᱹᱦᱤᱛ 22/1/2023 ᱥᱤᱸᱜᱤ ᱢᱟᱦᱟ ᱦᱤᱞᱳᱜ᱾ ᱥᱟᱯᱲᱟᱣ ᱥᱟᱹᱨᱤ ᱠᱟᱫᱟᱭ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱢᱤᱫ ᱥᱟᱶᱛᱟ ᱟᱹᱨᱤ ᱫᱩᱯᱲᱩᱵ, ᱢᱤᱫ ᱥᱟᱶᱛᱟ ᱟᱹᱨᱤ ᱫᱩᱯᱲᱩᱵ ᱰᱟᱹᱦᱤ ᱨᱮ ᱢᱟᱹᱡᱷᱤ ᱯᱟᱨᱜᱟᱱᱟ ᱢᱟᱦᱟᱞ ᱥᱟᱯᱲᱟᱣ ᱟᱠᱟᱫᱟᱭ ᱢᱤᱫ ᱢᱟᱦᱟᱨᱤ ᱫᱩᱯᱲᱩᱵ, ᱥᱟᱶᱛᱟ ᱟᱹᱨᱤ ᱫᱩᱯᱲᱩᱵ ᱦᱮᱞᱢᱮᱞ᱾ ᱢᱟᱹᱡᱷᱤ ᱯᱟᱨᱜᱟᱱᱟ ᱢᱟᱦᱟᱞ ᱥᱟᱯᱲᱟᱣ ᱟᱠᱟᱫᱟᱭ ᱢᱤᱫ ᱢᱟᱦᱟᱨᱤ ᱥᱟᱶᱛᱟ ᱟᱹᱨᱤ ᱫᱩᱯᱲᱩᱵ ᱦᱮᱞᱢᱮᱞ᱾ ᱫᱮ ᱫᱮᱞᱟ ᱥᱮᱴᱮᱨᱚᱜ ᱟᱵᱚᱱ ᱥᱟᱱᱟᱢ ᱠᱚᱜᱮ ᱞᱩᱜᱩᱵᱩᱨᱩ ᱯᱩᱦᱩ ᱞᱮᱠᱟ ᱫᱚᱢᱮᱞ ᱫᱚᱢᱮᱞ᱾ ᱟᱭᱳ ᱵᱟᱵᱟ ᱵᱚᱭᱦᱟ ᱢᱤᱥᱤ ᱥᱟᱱᱟᱢ, ᱜᱤᱫᱟᱹᱨ ᱯᱤᱫᱟᱹᱨ ᱵᱩᱰᱷᱤ ᱟᱨᱦᱚᱸ ᱦᱟᱲᱟᱢ, ᱥᱟᱱᱛᱟᱲ ᱥᱟᱶᱛᱟ ᱨᱤᱱ ᱥᱟᱱᱟᱢ ᱥᱩᱥᱟᱹᱨᱤᱭᱟᱹ, ᱪᱤᱠᱤ ᱯᱟᱹᱨᱥᱤ ᱞᱟᱠᱪᱟᱨ ᱫᱷᱚᱨᱚᱢ ᱦᱩᱞᱜᱟᱹᱨᱤᱭᱟᱹ, ᱚᱱᱚᱞᱤᱭᱟᱹ ᱚᱱᱚᱲᱦᱤᱭᱟᱹ ᱥᱟᱶᱦᱮᱫᱤᱭᱟᱹ ᱥᱟᱶᱛᱮ ᱥᱮᱨᱮᱧ ᱥᱤᱠᱟᱹᱨᱤᱭᱟᱹ, ᱢᱟᱹᱡᱷᱤ ᱯᱟᱨᱜᱟᱱᱟ ᱯᱟᱨᱟᱱᱤᱠ ᱱᱟᱭᱠᱮ ᱜᱚᱰᱮᱛ ᱥᱟᱶᱛᱮ ᱥᱟᱶᱛᱟ ᱞᱟᱹᱣᱲᱤᱭᱟᱹ, ᱱᱟᱯᱟᱭ ᱱᱟᱯᱟᱭ ᱜᱟᱞᱚᱪ ᱟᱸᱡᱚᱢ ᱡᱚᱝ ᱞᱟᱹᱜᱤᱫ ᱛᱮ ᱫᱮ ᱫᱮᱞᱟᱝ, ᱱᱟᱯᱟᱭ ᱱᱟᱯᱟᱭ ᱜᱟᱞᱚᱪ ᱟᱸᱡᱚᱢ ᱡᱚᱝ ᱞᱟᱹᱜᱤᱫ ᱛᱮ ᱫᱮ ᱫᱮᱞᱟᱝ, ᱛᱮᱦᱮᱧ ᱫᱚ ᱵᱟᱝᱟ ᱜᱟᱯᱟ ᱪᱷᱟᱰᱟ ᱢᱮᱭᱟᱝ᱾ ᱢᱮᱱᱫᱚ ᱫᱟᱨᱟᱭ ᱠᱟᱱ ᱤᱝᱨᱮᱡᱤ ᱢᱟᱹᱦᱤᱛ ᱢᱟᱜᱽ ᱢᱩᱞᱩᱜ ᱱᱟᱣᱟ ᱥᱮᱨᱢᱟ 22/1/2023 ᱥᱤᱸᱜᱮ ᱢᱟᱦᱟ ᱦᱤᱞᱳᱜ ᱴᱷᱟᱶ ᱵᱮᱲᱟᱯᱟᱞ ᱯᱷᱩᱴᱵᱚᱞ ᱰᱟᱹᱦᱤ ᱨᱮ᱾ ᱜᱟᱞᱚᱪ ᱨᱮᱱᱟᱜ ᱥᱟᱛᱟᱢ ᱠᱚᱫᱚ ᱱᱚᱣᱟ ᱠᱚ ᱦᱩᱭᱩᱜ ᱠᱟᱱᱟ, ᱟᱥᱲᱟ ᱥᱟᱥᱲᱟ ᱥᱠᱩᱞ ᱠᱚᱞᱮᱡᱽ ᱨᱮᱦᱚᱸ ᱯᱟᱲᱦᱟᱣ ᱦᱩᱭᱩᱜ ᱢᱟ ᱚᱞᱪᱤᱠᱤ, ᱟᱥᱲᱟ ᱥᱟᱥᱲᱟ ᱥᱠᱩᱞ ᱠᱚᱞᱮᱡᱽ ᱨᱮᱦᱚᱸ ᱯᱟᱲᱦᱟᱣ ᱦᱩᱭᱩᱜ ᱢᱟ ᱚᱞᱪᱤᱠᱤ, ᱡᱷᱟᱲᱠᱷᱚᱸᱰ ᱯᱚᱱᱚᱛ ᱨᱮᱫᱚ ᱦᱩᱭᱩᱜ ᱢᱟ ᱥᱟᱱᱛᱟᱲᱤ ᱜᱮ ᱨᱟᱡᱽ ᱯᱟᱹᱨᱥᱤ᱾ ᱡᱷᱟᱲᱠᱷᱚᱸᱰ ᱨᱮ ᱢᱮᱱᱟᱜ ᱵᱚᱱ ᱟᱹᱫᱤᱵᱟᱹᱥᱤ, ᱟᱫᱚ ᱵᱟᱵᱚᱱ ᱵᱟᱛᱟᱣ᱾ ᱡᱷᱟᱲᱠᱷᱚᱸᱰ ᱨᱮ ᱢᱮᱱᱟᱜ ᱵᱚᱱ ᱟᱹᱫᱤᱵᱟᱹᱥᱤ, ᱟᱫᱚ ᱵᱟᱵᱚᱱ ᱵᱟᱛᱟᱣ᱾ ᱟᱵᱚ ᱟᱹᱫᱤᱵᱟᱹᱥᱤ ᱵᱟᱠᱷᱨᱟ ᱢᱮᱱᱟᱜ ᱥᱟᱢᱵᱤᱫᱷᱟᱱᱤᱠ ᱦᱚᱠ ᱟᱹᱭᱫᱟᱹᱨ ᱫᱚ ᱫᱮᱵᱚᱱ ᱦᱟᱛᱟᱣ᱾ ᱥᱟᱱᱛᱟᱲ ᱥᱟᱶᱛᱟ ᱢᱟᱹᱡᱷᱤ ᱯᱟᱨᱜᱟᱱᱟ ᱵᱮᱵᱚᱥᱛᱷᱟ, ᱫᱮ ᱫᱮᱞᱟ ᱵᱚᱱ ᱵᱟᱧᱪᱟᱣ᱾ ᱥᱟᱱᱛᱟᱲ ᱥᱟᱶᱛᱟ ᱢᱟᱹᱡᱷᱤ ᱯᱟᱨᱜᱟᱱᱟ ᱵᱮᱵᱚᱥᱛᱷᱟ, ᱫᱮ ᱫᱮᱞᱟ ᱵᱚᱱ ᱵᱟᱧᱪᱟᱣ᱾ ᱢᱟᱹᱡᱷᱤ ᱯᱷᱟᱱᱰ ᱵᱚᱨᱚᱭ ᱵᱟᱠᱷᱨᱟ ᱠᱟᱹᱣᱰᱤ ᱫᱚ ᱫᱮᱵᱚᱱ ᱥᱟᱧᱪᱟᱣ᱾ ᱟᱹᱫᱤᱵᱟᱹᱥᱤ ᱥᱟᱱᱛᱟᱲ ᱫᱚ ᱵᱟᱝ ᱠᱟᱱᱟ ᱵᱚᱱ ᱦᱤᱱᱫᱩ, ᱢᱩᱥᱞᱤᱢ, ᱥᱤᱠᱷ, ᱤᱥᱟᱭ, ᱡᱮᱱ ᱮᱢᱟᱱ᱾ ᱱᱩᱠᱩ ᱥᱟᱱᱟᱢ ᱠᱚ ᱞᱟᱹᱜᱤᱫ ᱮᱢ ᱦᱚᱪᱚᱭᱟᱵᱚᱱ ᱥᱚᱨᱠᱟᱨ ᱥᱟᱨᱱᱟ ᱫᱷᱚᱨᱚᱢ ᱠᱳᱰ ᱢᱟᱹᱱ᱾ ᱥᱟᱱᱛᱟᱲ ᱥᱟᱶᱛᱟ ᱨᱮ ᱡᱟᱱᱟᱢ ᱠᱷᱚᱱ ᱵᱷᱟᱸᱰᱟᱱ ᱫᱷᱟᱹᱵᱤᱡ ᱨᱮᱱᱟᱜ ᱟᱹᱨᱤᱪᱟᱹᱞᱤ ᱥᱟᱱᱟᱢ ᱥᱮᱨᱣᱟ, ᱵᱚᱸᱜᱟ ᱵᱩᱨᱩ, ᱯᱟᱨᱟᱵᱽ ᱯᱩᱱᱟᱹᱭ ᱢᱤᱫ ᱛᱮ ᱢᱤᱫ ᱜᱮ ᱢᱤᱫ ᱫᱤᱱ ᱛᱮᱜᱮ ᱫᱮᱵᱚᱱ ᱢᱟᱱᱟᱣ᱾ ᱥᱟᱱᱛᱟᱲ ᱥᱟᱶᱛᱟ ᱫᱷᱟᱥᱟᱜ ᱠᱟᱱ, ᱵᱚᱠᱚᱞ ᱵᱚᱰᱮᱜ ᱠᱟᱱ, ᱡᱟᱹᱛᱤ ᱥᱟᱶᱛᱟ ᱟᱫᱚᱜ ᱠᱟᱱ, ᱢᱟᱞᱚᱴᱚᱜ ᱠᱟᱱ, ᱢᱟᱹᱞᱥᱟᱹᱜ ᱠᱟᱱ, ᱢᱮᱱᱫᱚ ᱯᱤᱲᱦᱤ ᱩᱞᱟᱹᱴᱚᱜ ᱠᱟᱱ, ᱥᱟᱶᱛᱟ ᱯᱟᱞᱟᱴᱚᱜ ᱠᱟᱱ, ᱡᱩᱜᱽ ᱫᱚ ᱡᱩᱜᱽ ᱫᱚ ᱡᱩᱞᱩᱜ ᱠᱟᱱ, ᱟᱜᱟᱢ ᱪᱮᱫ ᱪᱚᱝ ᱦᱩ, ᱯᱟᱹᱨᱥᱤ ᱯᱟᱞᱟᱣᱜ ᱠᱟᱱ, ᱪᱤᱠᱤ ᱪᱤᱠᱤᱡᱚᱜ ᱠᱟᱱ, ᱥᱟᱶᱛᱟ ᱰᱟᱢᱟᱰᱳᱞᱚᱜ ᱠᱟᱱ, ᱞᱟᱠᱪᱟᱨ ᱞᱟᱸᱵᱟᱜ ᱠᱟᱱ, ᱫᱷᱚᱨᱚᱢ ᱫᱷᱟᱥᱟᱣᱜ ᱠᱟᱱ᱾ ᱫᱮ ᱫᱮᱞᱟ ᱛᱚᱵᱮ ᱱᱚᱣᱟ ᱠᱚ ᱥᱟᱱᱟᱢ ᱠᱚᱛᱮ ᱚᱣᱟᱨ ᱥᱟᱶᱟᱨ ᱠᱟᱛᱮ ᱵᱟᱧᱪᱟᱣ ᱡᱤᱣᱤᱫ ᱡᱤᱭᱟᱹᱲ ᱫᱚᱦᱚᱭ ᱞᱟᱹᱜᱤᱫ ᱛᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱱᱮᱣᱛᱟ ᱥᱟᱹᱨᱤ ᱠᱮᱫ ᱵᱚᱱᱟᱭ᱾ ᱫᱟᱨᱟᱭ ᱠᱟᱱ ᱤᱝᱨᱮᱡᱤ ᱢᱟᱹᱦᱤᱛ ᱢᱟᱜᱽ ᱢᱩᱞᱩᱜ ᱱᱟᱣᱟ ᱥᱮᱨᱢᱟ 22/1/2023 ᱥᱤᱸᱜᱤ ᱢᱟᱦᱟ ᱦᱤᱞᱳᱜ ᱴᱷᱟᱶ ᱵᱮᱲᱟᱯᱟᱞ ᱯᱷᱩᱴᱵᱚᱞ ᱰᱟᱹᱦᱤ ᱨᱮ᱾ ᱢᱟ ᱮᱱ ᱫᱚ ᱥᱟᱱᱟᱢ ᱠᱚᱜᱮ ᱟᱞᱚᱵᱚᱱ ᱦᱤᱲᱤᱧ ᱢᱟ, ᱴᱷᱟᱶ ᱵᱮᱲᱟᱯᱟᱞ ᱯᱷᱩᱴᱵᱚᱞ ᱰᱟᱹᱦᱤ ᱨᱮ᱾